ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱤᱦᱤᱧ ᱟᱯᱮ ᱴᱷᱮᱱ ᱱᱚᱣᱟ ᱵᱞᱚᱜ ᱱᱤᱭᱮ ᱛᱮᱧ ᱦᱮᱡ ᱥᱮᱴᱮᱨ ᱟᱠᱟᱱᱟ᱾ ᱟᱨ ᱪᱚᱞᱚ, ᱛᱤᱦᱤᱧᱟᱜ ᱵᱞᱚᱜ ᱫᱚ ᱪᱮᱫ ᱠᱟᱱᱟ, ᱮᱛᱚᱦᱚᱵ ᱠᱟᱜ ᱞᱮᱜᱮ ᱵᱚᱱ᱾ ᱟᱨ ᱱᱚᱜᱼᱚᱭ ᱯᱮ ᱧᱮᱞ ᱫᱟᱲᱮᱭᱟᱹᱧ ᱠᱟᱱᱟ, ᱤᱧ ᱚᱠᱟᱛᱮᱧ ᱪᱟᱞᱟᱜ ᱠᱟᱱᱟ᱾ ᱛᱚ ᱛᱤᱦᱤᱧ ᱚᱠᱟᱛᱮᱧ ᱪᱟᱞᱟᱜ ᱠᱟᱱᱟ, ᱚᱱᱟᱜᱤᱧ ᱩᱫᱩᱜ ᱟᱵᱚᱱᱟ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ, ᱚᱱᱟ ᱛᱟᱭᱚᱢ ᱥᱮᱫ ᱫᱚ ᱟᱞᱮᱭᱟᱜ ᱚᱲᱟᱜ ᱠᱟᱱ ᱜᱮᱭᱟ, ᱚᱱᱟ ᱞᱟᱭᱤᱱ ᱛᱮᱫᱚ ᱜᱚᱴᱟ ᱟᱞᱮᱭᱟᱜ ᱠᱟᱱ ᱜᱮᱭᱟ᱾ ᱟᱫᱚ ᱱᱤᱭᱟᱹ, ᱚᱱᱟ ᱫᱚᱯᱮ ᱧᱮᱞ ᱠᱮᱫ, ᱚᱱᱟ ᱫᱚ ᱜᱟᱹᱰᱭᱟᱹ ᱠᱟᱱᱟ᱾ ᱟᱨ ᱱᱤᱭᱟᱹ ᱫᱚ ᱰᱟᱸᱜᱟᱧ ᱦᱮᱡ ᱟᱠᱟᱱᱟ᱾ ᱟᱫᱚ ᱪᱚᱞᱚ, ᱚᱱᱟ ᱰᱟᱸᱜᱟ ᱨᱮᱜᱮ ᱪᱮᱫ ᱞᱟᱹᱜᱤᱫ ᱤᱧ ᱦᱮᱡ ᱟᱠᱟᱱᱟ, ᱛᱚ ᱚᱱᱟ ᱰᱟᱸᱜᱟ ᱜᱮᱵᱚᱱ ᱧᱮᱞ ᱠᱟᱜ ᱞᱮᱜᱮ᱾ ᱟᱨ ᱤᱧ ᱮᱥᱠᱟᱨ ᱫᱚ ᱵᱟᱹᱱᱩᱧᱟ, ᱟᱨᱦᱚᱸ ᱞᱟᱦᱟᱨᱮ ᱢᱤᱫ ᱦᱚᱲ ᱢᱮᱱᱟᱭᱟ᱾ ᱟᱫᱚ ᱵᱟᱨ ᱦᱚᱲ ᱞᱤᱧ ᱪᱟᱞᱟᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ, ᱱᱤᱭᱟᱹ ᱫᱚ ᱯᱟᱴᱟ ᱜᱚᱰᱟ ᱠᱟᱱᱟ᱾ ᱟᱨ ᱦᱟᱱᱮ ᱡᱮᱜᱩᱞᱟ ᱥᱤᱭᱟᱜ ᱯᱮ ᱧᱮᱞ ᱮᱫᱟ, ᱤᱱᱟᱹ ᱠᱚ ᱦᱟᱱᱟ ᱦᱟᱱᱠᱟᱛᱮ, ᱚᱱᱟ ᱫᱚ ᱜᱚᱴᱟ ᱦᱩᱲᱩ ᱠᱚ ᱮᱨ ᱠᱟᱫᱟ, ᱢᱟᱱᱮ ᱜᱟᱹᱪᱷᱤ ᱠᱚ ᱮᱨ ᱠᱟᱫᱟ᱾ ᱟᱫᱚ ᱚᱱᱟ ᱜᱟᱹᱪᱷᱤ ᱦᱩᱲᱩ ᱨᱚᱦᱚᱭ ᱫᱤᱱ ᱛᱤᱭᱳᱜᱚᱜ ᱠᱟᱱᱟ ᱛᱚ, ᱟᱫᱚ ᱚᱱᱟ ᱫᱚ ᱜᱚᱴᱟ ᱜᱟᱹᱪᱷᱤ ᱜᱚᱰᱟ ᱠᱟᱱᱟ, ᱟᱫᱚ ᱫᱤᱠᱩ ᱠᱚ ᱮᱨ ᱠᱟᱜᱼᱟ᱾ ᱟᱨ ᱤᱱᱟᱹ ᱯᱟᱴᱟ ᱜᱚᱰᱟ ᱨᱮᱜᱮ ᱟᱲᱟᱜ ᱥᱤᱫ ᱞᱤᱧ ᱦᱮᱡ ᱟᱠᱟᱱᱟ᱾ ᱟᱫᱚ ᱪᱮᱫ ᱟᱲᱟᱜ ᱵᱚᱱ ᱥᱤᱫᱟ, ᱪᱚᱞᱚ ᱵᱚᱱ ᱧᱮᱞ ᱠᱟᱜ ᱞᱮᱜᱮ᱾ ᱟᱨ ᱱᱤᱭᱟᱹ ᱯᱟᱴᱟ ᱯᱮ ᱧᱮᱞᱮᱫ ᱠᱟᱱᱟ ᱫᱚ, ᱱᱤᱭᱟᱹ ᱫᱚ ᱟᱞᱮ ᱨᱮᱱ ᱵᱟᱵᱟ ᱜᱮ ᱮᱨ ᱟᱠᱟᱫᱟᱭ᱾ ᱟᱫᱚ ᱚᱸᱰᱮ ᱜᱮ ᱯᱟᱴᱟ ᱜᱚᱰᱟ ᱨᱮᱜᱮ ᱟᱲᱟᱜ ᱥᱤᱫ ᱞᱤᱧ ᱦᱮᱡ ᱟᱠᱟᱱᱟ᱾ ᱟᱨ ᱪᱮᱫ ᱟᱲᱟᱜ ᱵᱚᱱ ᱥᱤᱫᱟ, ᱪᱚᱞᱚ ᱵᱚᱱ ᱧᱮᱞ ᱠᱟᱜ ᱞᱮᱜᱮ᱾ ᱟᱫᱚ ᱱᱤᱭᱟᱹ ᱯᱟᱴᱟ ᱜᱚᱰᱟ ᱨᱮ ᱪᱮᱫ ᱠᱚ ᱟᱲᱟᱜ ᱢᱮᱱᱟᱜᱼᱟ, ᱟᱫᱚ ᱤᱧ ᱦᱚᱸ ᱵᱟᱝ ᱤᱧ ᱦᱮᱡ ᱟᱠᱟᱱᱟ, ᱛᱤᱦᱤᱧ ᱜᱮ ᱯᱨᱚᱛᱷᱚᱢ ᱤᱧ ᱦᱮᱡ ᱮᱱᱟ᱾ ᱟᱫᱚ ᱚᱱᱟᱜᱮ ᱪᱮᱫ ᱠᱚ ᱟᱲᱟᱜ ᱢᱮᱱᱟᱜᱼᱟ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ, ᱚᱱᱟ ᱫᱚ ᱵᱟᱹᱭᱦᱟᱹᱲ ᱠᱟᱱᱟ᱾ ᱟᱨ ᱚᱱᱟ ᱰᱟᱸᱜᱟ ᱞᱟᱛᱟᱨ ᱡᱮᱴᱟ ᱯᱮ ᱧᱮᱞ ᱮᱫᱟ, ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱩᱱᱤ ᱫᱚ ᱟᱲᱟᱜ ᱥᱤᱫ ᱫᱷᱩᱨᱟᱹᱣ ᱱᱟᱭ᱾ ᱟᱨ ᱱᱤᱭᱟᱹ ᱫᱚ ᱪᱮᱫ ᱟᱲᱟᱜ ᱠᱟᱱᱟ, ᱧᱮᱞ ᱯᱮ ᱟᱨ ᱞᱟᱹᱭ ᱯᱮ ᱥᱮ ᱪᱮᱫ ᱟᱲᱟᱜ ᱠᱟᱱᱟ᱾ ᱟᱞᱮ ᱥᱮᱫ ᱫᱚᱠᱚ ᱢᱮᱛᱟᱜᱼᱟ ᱮᱰᱷᱮ ᱜᱟᱹᱫᱷᱟᱹᱨᱤ ᱟᱲᱟᱜ᱾ ᱟᱯᱮ ᱥᱮᱫ ᱪᱚ ᱪᱮᱫ ᱟᱲᱟᱜ ᱪᱚᱠᱚ ᱢᱮᱛᱟᱜᱼᱟ, ᱞᱟᱹᱭᱟᱯᱮ ᱠᱚᱢᱮᱱᱴ ᱨᱮ᱾ ᱱᱚᱜᱼᱚ ᱱᱚᱝᱠᱟ ᱟᱨ ᱟᱹᱰᱤ ᱡᱳᱨ ᱟᱲᱟᱜ ᱠᱟᱱᱟ, ᱟᱹᱰᱤ ᱢᱚᱡᱽ ᱜᱮ ᱧᱮᱞᱚᱜ ᱠᱟᱱᱟ, ᱟᱹᱰᱤ ᱵᱮᱥ, ᱟᱹᱰᱤ ᱟᱸᱴ ᱥᱤᱵᱤᱞᱟ ᱱᱤᱭᱟᱹ ᱟᱲᱟᱜ᱾ ᱟᱫᱚ ᱛᱤᱦᱤᱧ ᱜᱤᱧ ᱦᱮᱡ ᱟᱠᱟᱱᱟ ᱤᱧ ᱫᱚ ᱟᱲᱟᱜ ᱥᱤᱫ᱾ ᱟᱫᱚ ᱟᱭᱢᱟ ᱦᱚᱲ ᱠᱚ ᱥᱤᱫ ᱤᱫᱤ ᱠᱮᱫᱟ ᱱᱚᱸᱰᱮ ᱠᱷᱚᱡ ᱜᱮ᱾ ᱟᱫᱚ ᱩᱱᱠᱩ ᱧᱮᱞ ᱛᱮᱜᱮ ᱟᱹᱞᱤᱧ ᱦᱚᱸᱞᱤᱧ ᱦᱮᱡ ᱟᱠᱟᱱᱟ ᱟᱲᱟᱜ ᱥᱤᱫ ᱱᱚᱸᱰᱮ ᱜᱮ᱾ ᱟᱫᱚ ᱥᱤᱫ ᱠᱟᱜ ᱞᱮᱜᱮ ᱞᱤᱧ᱾ ᱩᱱᱠᱤᱱ ᱢᱟ ᱟᱲᱟᱜ ᱥᱤᱫ ᱠᱤᱱ ᱫᱷᱩᱨᱟᱹᱣ ᱱᱟ᱾ ᱟᱨ ᱯᱩᱨᱟᱹ ᱯᱟᱴᱟ ᱜᱚᱰᱟ ᱚᱱᱠᱟ ᱜᱮ ᱟᱲᱟᱜ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱠᱟᱹᱴᱤᱡ ᱠᱟᱹᱴᱤᱡ ᱯᱟᱲᱟᱜ, ᱠᱟᱹᱴᱤᱡ ᱠᱟᱹᱴᱤᱡ ᱟᱨᱠᱤ ᱯᱟᱴᱟ ᱫᱟᱨᱮ ᱢᱚᱡᱽ ᱜᱮ ᱫᱟᱨᱮ ᱠᱟᱱᱟ᱾ ᱟᱫᱚ ᱩᱱᱟᱹᱜ ᱫᱚ ᱵᱟᱝ, ᱮᱛᱟᱝ ᱜᱮ ᱯᱟᱴᱟ ᱮᱨ ᱟᱠᱟᱫᱟᱭ᱾ ᱟᱨ ᱚᱸᱰᱮ ᱠᱚᱸᱰᱷᱟ ᱫᱟᱨᱮ ᱟᱨ ᱱᱤᱭᱟᱹ ᱰᱟᱸᱜᱟ ᱞᱟᱛᱟᱨ ᱡᱮᱴᱟ ᱯᱮ ᱧᱮᱞ ᱮᱫᱟ, ᱱᱤᱭᱟᱹ ᱫᱚ ᱜᱟᱹᱪᱷᱤ ᱜᱚᱰᱟ ᱠᱟᱱᱟ᱾ ᱱᱤᱭᱟᱹ ᱫᱚ ᱟᱞᱮᱨᱮᱱ ᱵᱟᱵᱟ ᱜᱮ ᱮᱨ ᱟᱠᱟᱫᱟᱭ ᱚᱱᱟ ᱜᱟᱹᱪᱷᱤ ᱦᱚᱸ, ᱧᱮᱞ ᱫᱟᱲᱮ᱾ ᱪᱚᱞᱚ ᱛᱚᱵᱮ ᱱᱤᱛᱚᱜ ᱫᱚ ᱟᱲᱟᱜ ᱵᱚᱱ ᱥᱤᱫ ᱠᱟᱜ ᱞᱮᱜᱮ, ᱴᱷᱤᱠ ᱜᱮᱭᱟ᱾ ᱯᱩᱨᱟᱹ ᱟᱲᱟᱜ ᱥᱤᱫ ᱦᱩᱭᱱᱟ, ᱧᱮᱞ ᱫᱟᱲᱮᱭᱟᱹᱧ ᱠᱟᱱᱟ ᱯᱮ, ᱤᱱᱟᱹ ᱜᱟᱱ ᱟᱲᱟᱜ ᱤᱧ ᱥᱤᱫ ᱠᱮᱫᱟ᱾ ᱟᱭᱢᱟ ᱰᱷᱮᱨ ᱫᱚ ᱵᱟᱝ ᱤᱧ ᱥᱤᱫ ᱠᱮᱫᱟ, ᱛᱷᱚᱲᱟ ᱜᱟᱱ ᱜᱮ᱾ ᱟᱨ ᱩᱱᱠᱩ ᱯᱮ ᱧᱮᱞ ᱫᱟᱲᱮᱭᱟᱠᱚ ᱠᱟᱱᱟ, ᱩᱱᱠᱩ ᱫᱚ ᱥᱤᱫ ᱛᱮᱜᱮ ᱢᱮᱱᱟᱜ ᱠᱚᱣᱟ, ᱥᱤᱫ ᱛᱮᱜᱮ ᱟᱹᱣᱨᱤ ᱠᱚ ᱢᱚᱠᱚᱧᱚᱜᱼᱟ᱾ ᱟᱨ ᱤᱧ ᱫᱚᱧ ᱢᱚᱠᱚᱧ ᱱᱟ, ᱟᱭᱢᱟ ᱰᱷᱮᱨ ᱟᱲᱟᱜ ᱦᱚᱸ ᱵᱟᱝ ᱥᱤᱵᱤᱞᱟ, ᱚᱱᱟᱛᱮ ᱛᱷᱚᱲᱟ ᱜᱟᱱ ᱜᱤᱧ ᱥᱤᱫ ᱠᱮᱫᱟ᱾ ᱟᱨ ᱦᱚᱸᱜᱼᱚᱭ ᱯᱮ ᱧᱮᱞ ᱫᱟᱲᱮᱭᱟᱭ ᱠᱟᱱᱟ, ᱜᱷᱟᱥᱮ ᱜᱮᱫ ᱮᱫᱟ᱾ ᱟᱨ ᱪᱚᱞᱚ ᱧᱮᱞ ᱠᱟᱭ ᱞᱟᱹᱜᱤᱫ ᱵᱚᱱ ᱪᱮᱫ ᱛᱮ ᱩᱱᱤ ᱜᱷᱟᱥᱮ ᱜᱮᱫ ᱮᱫᱟ, ᱩᱱᱤᱭᱟᱜ ᱜᱷᱟᱥ ᱜᱮᱫ ᱨᱮᱭᱟᱜ ᱴᱮᱠᱱᱤᱠ ᱵᱚᱱ ᱧᱮᱞ ᱛᱟᱭᱟ᱾ ᱟᱨ ᱦᱚᱸᱜᱼᱚᱭ ᱯᱮ ᱧᱮᱞ ᱫᱟᱲᱮᱭᱟᱭ ᱠᱟᱱᱟ, ᱜᱷᱟᱥᱮ ᱜᱮᱫ ᱮᱫᱟ᱾ ᱟᱨ ᱪᱮᱫ ᱛᱮ ᱜᱷᱟᱥᱮ ᱜᱮᱫ ᱮᱫᱟ? ᱦᱟᱹᱥᱩᱣᱟᱹ ᱛᱮ ᱜᱮᱫ ᱮᱫᱟᱭ᱾ ᱟᱫᱚ ᱟᱡ ᱜᱮ ᱞᱟᱹᱭ ᱮᱫᱟᱭ ᱡᱮ ᱦᱟᱹᱥᱩᱣᱟᱹ ᱛᱮ ᱜᱷᱟᱥ ᱜᱮᱫ ᱵᱚᱞᱮ ᱟᱹᱰᱤ ᱩᱥᱟᱹᱨᱟᱜ ᱠᱟᱱᱟ᱾ ᱛᱚ ᱚᱠᱚᱭ ᱠᱚ ᱵᱟᱯᱮ ᱜᱮᱫ ᱟᱠᱟᱫᱟ, ᱢᱤᱫ ᱫᱷᱟᱣ ᱦᱟᱹᱥᱩᱣᱟᱹ ᱛᱮ ᱜᱷᱟᱥ ᱜᱮᱫ ᱞᱟᱜᱟᱭ ᱯᱮ, ᱟᱹᱰᱤ ᱩᱥᱟᱹᱨᱟᱜ ᱠᱟᱱᱟ᱾ ᱛᱚ ᱢᱟ ᱛᱚᱵᱮ ᱛᱮᱦᱮᱧᱟᱜ ᱵᱞᱚᱜ ᱫᱚ ᱱᱚᱰᱮ ᱠᱷᱚᱡ ᱜᱮ ᱵᱟᱭ ᱵᱟᱭ᱾ ᱟᱲᱟᱜ ᱥᱤᱫ ᱦᱩᱭᱮᱱ ᱛᱟᱞᱮᱭᱟ, ᱛᱚ ᱚᱲᱟᱜ ᱞᱮ ᱪᱟᱞᱟᱜ ᱠᱟᱱᱟ᱾ ᱟᱨ ᱚᱠᱚᱭ ᱠᱚ ᱟᱹᱞᱤᱧᱟᱜ ᱪᱮᱱᱮᱞ ᱨᱮ ᱱᱟᱣᱟ ᱜᱮᱭᱟ ᱯᱮ, ᱟᱹᱞᱤᱧᱟᱜ ᱪᱮᱱᱮᱞ ᱥᱟᱵᱥᱠᱨᱟᱭᱤᱵ ᱠᱟᱜ ᱯᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱛᱮ᱾ ᱴᱷᱤᱠ ᱜᱮᱭᱟ, ᱵᱟᱭ ᱵᱟᱭ᱾